ᱥᱟᱱᱟᱢ ᱠᱚ ᱡᱚᱦᱟᱨ ᱜᱮ᱾ ᱟᱨᱦᱚᱸ ᱡᱟᱣ ᱡᱟᱣ ᱠᱷᱚᱱᱟᱜ ᱟᱹᱰᱤ ᱫᱤᱱ ᱛᱟᱭᱚᱢ ᱟᱨᱦᱚᱸ ᱟᱯᱮ ᱠᱚ ᱥᱟᱢᱱᱟ ᱛᱮ ᱛᱮᱦᱮᱧ ᱟᱨ ᱢᱤᱫᱴᱤᱡ ᱱᱟᱣᱟ ᱵᱞᱚᱜ ᱟᱹᱜᱩ ᱠᱟᱛᱮ ᱟᱯᱮ ᱠᱚ ᱥᱟᱢᱟᱝ ᱛᱮ ᱟᱯᱮ ᱠᱚ ᱥᱟᱞᱟᱜ ᱰᱤᱥᱠᱟᱥᱚᱱ ᱞᱟᱹᱜᱤᱫ ᱛᱮ ᱦᱮᱡ ᱟᱠᱟᱱᱟᱹᱧ᱾ ᱥᱟᱶᱛᱮ ᱫᱮᱞᱟ ᱵᱚᱱ ᱛᱮᱦᱮᱧ ᱱᱚᱣᱟ ᱥᱟᱱᱟᱢ ᱱᱚᱣᱟ ᱪᱮᱱᱮᱞ ᱨᱮ, ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱥᱟᱶᱛᱮ ᱟᱯᱮ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱟᱨᱦᱚᱸ ᱫᱚᱦᱲᱟ ᱛᱤᱧ ᱪᱟᱞ ᱠᱮᱜᱼᱟ᱾ ᱵᱚᱭᱦᱟ ᱠᱚ, ᱛᱮᱦᱮᱧ ᱛᱷᱚᱢᱵᱽᱱᱮᱞ ᱧᱮᱞ ᱛᱮᱵᱚᱱ ᱴᱷᱤᱠᱟᱹᱭᱮᱫ ᱜᱮᱭᱟ ᱱᱟᱦᱟᱜ ᱯᱟᱞᱮ ᱛᱮᱦᱮᱧ ᱤᱧᱟᱹᱜ ᱴᱚᱯᱤᱠ ᱪᱮᱫ ᱠᱟᱱᱟ᱾ ᱴᱚᱯᱤᱠ ᱧᱮᱞ ᱛᱮᱦᱚᱸ ᱱᱟᱦᱟᱜ ᱵᱚᱱ ᱵᱷᱟᱹᱵᱤᱭᱮᱫ ᱜᱮᱭᱟ ᱱᱟᱦᱟᱜ ᱯᱟᱞᱮ ᱪᱮᱫ ᱠᱟᱱᱟ, ᱢᱮᱱᱫᱚ ᱨᱟᱡᱽ ᱚᱠᱚᱭᱟᱜ? ᱨᱟᱡᱽ᱾ ᱱᱚᱣᱟ ᱫᱤᱥᱚᱢ ᱨᱮ, ᱱᱚᱣᱟ ᱫᱩᱱᱤᱭᱟᱹ ᱨᱮ ᱨᱟᱡᱽ ᱚᱠᱚᱭᱟᱜ? ᱱᱚᱣᱟ ᱛᱮᱦᱮᱧ ᱫᱤᱥᱚᱢ ᱞᱟᱹᱜᱤᱫ, ᱛᱮᱦᱮᱧ ᱫᱷᱟᱹᱨᱛᱤ ᱞᱟᱹᱜᱤᱫ, ᱛᱮᱦᱮᱧ ᱡᱟᱹᱛᱤ ᱞᱟᱹᱜᱤᱫ, ᱥᱟᱶᱛᱟ ᱞᱟᱹᱜᱤᱫ, ᱫᱷᱚᱨᱚᱢ ᱞᱟᱹᱜᱤᱫ, ᱛᱮ ᱥᱟᱱᱟᱢ ᱠᱚ ᱞᱟᱹᱜᱤᱫ ᱛᱮ ᱨᱟᱡᱽ ᱚᱠᱚᱭᱟᱜ? ᱚᱱᱟ ᱠᱚ ᱞᱟᱹᱜᱤᱫ ᱛᱮᱜᱮ ᱛᱮᱦᱮᱧ ᱫᱮᱞᱟ ᱵᱚᱱ ᱱᱟᱥᱮ ᱪᱷᱚᱲᱮ ᱠᱟᱹᱴᱤᱡ ᱵᱚ ᱜᱟᱞᱚᱪ ᱧᱚᱜᱟ᱾ ᱚᱱᱮ ᱢᱮᱱ ᱠᱟᱛᱮ ᱛᱮᱦᱮᱧ ᱫᱚᱥᱨᱟ ᱵᱟᱥᱠᱮᱭᱟ ᱠᱟᱱᱟ, ᱪᱷᱟᱹᱛᱤᱠ ᱠᱚᱣᱟᱜ ᱯᱟᱨᱟᱵᱽ ᱵᱟᱥᱠᱮᱭᱟ ᱠᱟᱱᱟ᱾ ᱵᱟᱥᱠᱮ ᱠᱟᱛᱮ ᱨᱮᱦᱚᱸ ᱫᱮᱞᱟ ᱵᱚᱱ ᱛᱮᱦᱮᱧ ᱟᱵᱚ ᱠᱚ ᱚᱱᱟ ᱠᱚ ᱞᱟᱹᱜᱤᱫ ᱛᱮ ᱢᱤᱫᱴᱤᱡ ᱵᱚᱱ ᱜᱟᱞᱚᱪ ᱧᱚᱜᱟ ᱵᱚᱱ᱾ ᱨᱟᱡᱽ ᱚᱠᱚᱭᱟᱜ? ᱨᱟᱡᱽ ᱢᱮᱱ ᱠᱮᱫ ᱠᱷᱟᱱ ᱨᱟᱡᱽ ᱫᱚ ᱪᱮᱫ ᱨᱮᱫᱚ ᱨᱟᱡᱽ? ᱪᱮᱫ ᱨᱮᱱᱟᱜ ᱨᱟᱡᱽ? ᱨᱟᱡᱽ ᱢᱮᱱ ᱠᱮᱫ ᱠᱷᱟᱱ ᱜᱚᱴᱟ ᱨᱮᱜᱮ ᱨᱟᱡᱽ, ᱢᱤᱢᱤᱫᱴᱤᱡ ᱥᱳᱥᱟᱭᱴᱤ ᱨᱮ ᱨᱟᱡᱽ, ᱢᱤᱢᱤᱫᱴᱤᱡ ᱡᱟᱹᱛᱤ ᱨᱮ ᱨᱟᱡᱽ᱾ ᱨᱟᱡᱽ ᱫᱚ ᱡᱚᱛᱚ ᱞᱟᱹᱜᱤᱫ ᱛᱮᱜᱮ ᱨᱟᱡᱽ, ᱜᱚᱴᱟ ᱨᱮᱜᱮ ᱨᱟᱡᱽ᱾ ᱨᱟᱡᱽ ᱢᱮᱱ ᱠᱮᱫ ᱠᱷᱟᱱ ᱟᱵᱚᱣᱟᱜ ᱫᱤᱥᱚᱢ ᱨᱮ ᱥᱩᱢᱩᱝ ᱫᱚ ᱵᱟᱝᱜᱮ, ᱫᱤᱥᱚᱢ ᱨᱮ ᱥᱩᱢᱩᱝ ᱨᱟᱡᱽ ᱞᱟᱹᱜᱤᱫ ᱫᱚ ᱵᱟᱝᱜᱮ, ᱢᱮᱱ ᱠᱮᱫ ᱠᱷᱟᱱ ᱚᱞ ᱯᱟᱲᱦᱟᱣ ᱨᱮᱦᱚᱸ ᱨᱟᱡᱽ, ᱵᱮᱯᱟᱨ ᱵᱟణᱤᱡᱽᱡᱚ ᱨᱮ ᱨᱟᱡᱽ, ᱟᱹᱛᱩ ᱫᱤᱥᱚᱢ ᱨᱮᱦᱚᱸ ᱨᱟᱡᱽ, ᱜᱚᱴᱟ ᱜᱮ ᱨᱟᱡᱽ᱾ ᱢᱮᱱᱠᱷᱟᱱ ᱛᱮᱦᱮᱧ ᱟᱵᱚ ᱡᱟᱹᱛᱤ ᱠᱚᱣᱟᱜ, ᱟᱵᱚ ᱟᱹᱫᱤᱢ ᱡᱟᱹᱛᱤᱭᱟᱜ ᱨᱟᱡᱽ ᱫᱚ ᱚᱠᱟᱨᱮ? ᱟᱵᱚ ᱫᱚᱵᱚ ᱨᱟᱡᱽ ᱮᱜᱼᱟ ᱚᱠᱟᱨᱮ? ᱚᱱᱟ ᱨᱮᱱᱟᱜ ᱠᱩᱠᱞᱤ ᱜᱮ ᱛᱮᱦᱮᱧ ᱟᱯᱮ ᱠᱚ ᱥᱟᱢᱟᱝ ᱨᱮ ᱤᱧᱤᱧ ᱫᱚᱦᱚᱭᱮᱜᱼᱟ ᱵᱚᱭᱦᱟ᱾ ᱚᱠᱚᱭ ᱴᱷᱮᱱ ᱡᱩᱫᱤ ᱥᱟᱹᱨᱤ ᱩᱛᱛᱚᱨ ᱢᱮᱱᱟᱜᱼᱟ, ᱥᱟᱹᱨᱤ ᱜᱮ ᱡᱩᱫᱤ ᱵᱚᱱ ᱞᱟᱹᱭ ᱫᱟᱲᱮᱭᱟᱜᱼᱟ, ᱡᱩᱫᱤ ᱟᱵᱚᱣᱟᱜ ᱚᱠᱚᱭ ᱤᱧ ᱴᱷᱮᱱ ᱵᱟᱹᱱᱩᱜ ᱟᱹᱱᱤᱡ, ᱛᱮ ᱚᱱᱟ ᱛᱮᱜᱮ ᱛᱮᱦᱮᱧ ᱤᱧ ᱫᱚ ᱟᱯᱮ ᱴᱷᱮᱱ ᱠᱩᱠᱞᱤᱧ ᱫᱚᱦᱚᱭᱮᱜᱼᱟᱹᱧ, ᱵᱚᱭᱦᱟ, ᱟᱵᱚᱣᱟᱜ ᱨᱟᱡᱽ ᱫᱚ ᱚᱠᱟᱨᱮ? ᱟᱵᱚ ᱫᱚ ᱚᱠᱟᱨᱤᱱ? ᱟᱵᱚᱣᱟᱜ ᱩᱯᱨᱩᱢ ᱪᱮᱫ? ᱢᱮᱱᱠᱷᱟᱱ ᱥᱮᱫᱟᱭ ᱛᱟᱵᱚ ᱛᱟᱦᱮᱸᱭᱟ ᱠᱤᱥᱠᱩ ᱨᱟᱯᱟᱡᱽ, ᱠᱤᱥᱠᱩ ᱨᱟᱡᱽ᱾ ᱱᱤᱛᱚᱜ ᱚᱠᱟᱭᱮᱱᱟ ᱚᱱᱟ ᱨᱟᱡᱽ? ᱚᱠᱟᱭᱮᱱᱟ ᱛᱟᱵᱚ ᱚᱱᱟ ᱨᱟᱡᱽᱜᱟᱲ? ᱚᱱᱟ ᱨᱮᱱᱟᱜ ᱠᱩᱠᱞᱤ ᱜᱮ ᱛᱮᱦᱮᱧ ᱥᱟᱱᱟᱢ ᱦᱚᱲ ᱠᱚ ᱛᱟᱞᱟᱨᱮ, ᱟᱵᱚ ᱟᱹᱫᱤᱢ ᱡᱟᱹᱛᱤ ᱠᱚ ᱛᱟᱞᱟᱨᱮ ᱚᱱᱟ ᱨᱮᱱᱟᱜ ᱠᱩᱠᱞᱤ ᱜᱮ ᱛᱮᱦᱮᱧ᱾ ᱢᱮᱱᱠᱷᱟᱱ ᱚᱱᱟ ᱨᱟᱡᱽ ᱨᱮᱱᱟᱜ ᱛᱮᱦᱮᱧ ᱟᱹᱨᱩ ᱯᱷᱮᱨᱟᱣ ᱞᱟᱹᱜᱤᱫ ᱛᱮ, ᱨᱟᱡᱽ ᱟᱨᱦᱚᱸ ᱫᱚᱦᱲᱟ ᱛᱮ ᱟᱹᱜᱩᱭ ᱞᱟᱹᱜᱤᱫ ᱛᱮᱜᱮ ᱛᱮᱦᱮᱧ ᱟᱵᱚ ᱵᱷᱚᱸᱡᱽ ᱫᱤᱥᱚᱢ ᱨᱮᱱᱟᱜ ᱠᱩᱠᱢᱩ, ᱵᱷᱚᱸᱡᱽ ᱫᱤᱥᱚᱢ ᱞᱟᱹᱜᱤᱫ ᱛᱮ ᱠᱩᱨᱩᱢᱩᱴᱩ᱾ ᱛᱮᱦᱮᱧ ᱟᱵᱚ ᱵᱷᱚᱸᱡᱽ ᱵᱤᱨ ᱠᱚ ᱚᱰᱚᱠ ᱟᱠᱟᱱᱟ ᱟᱵᱚ ᱵᱷᱚᱸᱡᱽ ᱫᱤᱥᱚᱢ ᱞᱟᱹᱜᱤᱫ ᱛᱮ, ᱟᱵᱚᱣᱟᱜ ᱨᱟᱡᱽ ᱞᱟᱹᱜᱤᱫ ᱛᱮ᱾ ᱢᱮᱱᱠᱷᱟᱱ ᱩᱱᱠᱩ ᱠᱚᱣᱟᱜ ᱦᱚᱸ, ᱩᱱᱠᱩ ᱦᱚᱸ ᱛᱤᱱᱟᱹᱜ ᱜᱚᱲᱚ ᱥᱚᱯᱚᱦᱚᱫ ᱠᱚ ᱧᱟᱢᱮᱫᱼᱟ, ᱚᱱᱟ ᱵᱟᱵᱚᱱ ᱧᱮᱞᱮᱫ ᱜᱮᱭᱟ ᱟᱵᱚᱣᱟᱜ ᱛᱟᱞᱟᱨᱮ᱾ ᱢᱮᱱᱠᱷᱟᱱ ᱤᱧ ᱢᱟᱧ ᱢᱮᱱᱟᱹᱧ, ᱟᱵᱚ ᱟᱹᱫᱤᱢ ᱡᱟᱹᱛᱤ, ᱟᱵᱚ ᱟᱹᱫᱤᱢ ᱡᱟᱹᱛᱤ ᱱᱩᱱᱟᱹᱜ ᱜᱮᱵᱚᱱ ᱢᱩᱨᱩᱠᱟ᱾ ᱤᱧ ᱮᱴᱟᱜ ᱠᱚ ᱥᱩᱢᱩᱝ ᱫᱚ ᱵᱟᱝᱜᱮ, ᱤᱧ ᱦᱚᱸ ᱵᱚᱭᱦᱟᱧ ᱢᱩᱨᱩᱠ ᱜᱮᱭᱟ᱾ ᱤᱧ ᱦᱚᱸ ᱛᱮᱦᱮᱧ ᱢᱩᱨᱩᱠ ᱠᱷᱟᱹᱛᱤᱨ ᱛᱮᱜᱮ ᱛᱮᱦᱮᱧ ᱦᱚᱲ ᱴᱷᱮᱱᱤᱧ ᱠᱩᱠᱞᱤ ᱠᱟᱱᱟ, ᱦᱚᱲᱤᱧ ᱠᱩᱞᱤᱭᱮᱫ ᱠᱚᱣᱟ᱾ ᱦᱚᱲ ᱪᱮᱫ ᱠᱚ ᱠᱚᱢᱮᱱᱴ ᱟᱹᱧᱟ, ᱟᱢ ᱦᱚᱸ ᱢᱩᱨᱩᱠ, ᱤᱧ ᱦᱚᱸᱧ ᱢᱮᱱᱚᱜᱚᱜ ᱠᱟᱱᱟ, ᱤᱧ ᱦᱚᱸ ᱢᱤᱫᱴᱤᱡ ᱢᱩᱨᱩᱠ ᱜᱮ᱾ ᱪᱮᱫ ᱞᱮᱠᱟᱛᱮ? ᱛᱮᱦᱮᱧ ᱤᱧᱟᱹᱜ ᱟᱵᱚᱣᱟᱜ ᱩᱯᱨᱩᱢ ᱜᱮ ᱵᱟᱹᱧ ᱧᱮᱞ ᱧᱟᱢᱮᱜᱼᱟ, ᱟᱵᱚᱣᱟᱜ ᱨᱟᱡᱽ ᱜᱮ ᱵᱟᱹᱧ ᱧᱮᱞ ᱧᱟᱢᱮᱜᱼᱟ᱾ ᱛᱮᱦᱮᱧ ᱡᱩᱫᱤ ᱤᱧ ᱨᱟᱡᱽ ᱤᱧ ᱧᱮᱞ ᱧᱟᱢᱮᱜᱼᱟ, ᱠᱷᱟᱹᱞᱤ ᱢᱤᱫ ᱴᱷᱮᱱ ᱜᱮ ᱟᱵᱚ ᱛᱤᱱᱟᱹᱜ ᱜᱟᱱ ᱡᱟᱭᱜᱟ ᱨᱮᱜᱮ ᱟᱵᱚᱣᱟᱜ ᱨᱟᱡᱽ ᱤᱧ ᱧᱮᱞ ᱧᱟᱢᱮᱜᱼᱟᱹᱧ᱾ ᱨᱟᱡᱽ ᱫᱚ ᱚᱠᱟᱨᱤᱧ ᱧᱮᱞ ᱧᱟᱢᱮᱜᱼᱟᱹᱧ ᱵᱚᱭᱦᱟᱧ? ᱟᱵᱚᱣᱟᱜ ᱛᱮᱦᱮᱧ ᱡᱟᱦᱟᱸ ᱜᱮ ᱢᱮᱱᱟᱜ ᱟᱠᱟᱫ, ᱟᱹᱛᱩ ᱫᱤᱥᱚᱢ ᱨᱮ ᱛᱟᱭ, ᱡᱟᱦᱟᱸ ᱨᱮᱜᱮ ᱢᱮᱱᱟᱜ ᱟᱠᱟᱫ, ᱵᱟᱡᱟᱨ ᱨᱮ ᱛᱟᱭ, ᱟᱹᱛᱩ ᱫᱤᱥᱚᱢ ᱨᱮ ᱛᱟᱭ, ᱦᱟᱺᱰᱤ ᱵᱷᱟᱹᱴᱤ᱾ ᱦᱟᱺᱰᱤ ᱵᱷᱟᱹᱴᱤ ᱨᱮᱫᱚ ᱟᱵᱚᱣᱟᱜ ᱨᱟᱡᱽ, ᱦᱤᱥᱟᱹ ᱥᱩᱭᱟᱹ ᱨᱮᱦᱚᱸ ᱟᱵᱚᱣᱟᱜ ᱨᱟᱡᱽ, ᱱᱮᱭᱟᱣ ᱛᱟᱯᱟᱢ ᱨᱮᱦᱚᱸ ᱟᱵᱚᱣᱟᱜ ᱨᱟᱡᱽ, ᱟᱹᱛᱩ ᱴᱚᱞᱟ ᱥᱟᱭ ᱯᱩᱨᱥᱤ ᱨᱮᱜᱮ ᱟᱵᱚᱣᱟᱜ ᱨᱟᱡᱽ ᱫᱚ᱾ ᱟᱹᱛᱩ ᱴᱚᱞᱟ ᱠᱷᱚᱱᱟᱜ ᱱᱟᱥᱮ ᱥᱟᱦᱟᱭᱮᱱ ᱠᱷᱟᱱ ᱜᱮ ᱟᱵᱚᱣᱟᱜ ᱨᱟᱡᱽ ᱫᱚ ᱵᱟᱹᱱᱩᱜ ᱟᱹᱱᱤᱡ᱾ ᱦᱟᱺᱰᱤ ᱵᱷᱟᱹᱴᱤ ᱠᱷᱚᱱᱟᱜ ᱦᱟᱺᱰᱤ ᱨᱮᱱᱟᱜ ᱚᱱᱟ ᱯᱟᱣᱟᱨ ᱛᱮᱫ, ᱚᱱᱟ ᱯᱟᱣᱟᱨ ᱯᱞᱟᱥ ᱡᱟᱦᱟᱸ ᱠᱚ ᱢᱮᱛᱟᱜ ᱠᱟᱱᱟ, ᱯᱟᱣᱟᱨ ᱯᱞᱟᱥ ᱪᱟᱵᱟᱭᱮᱱ ᱠᱷᱟᱱ ᱜᱮ ᱟᱵᱚᱣᱟᱜ ᱨᱟᱡᱽ ᱦᱚᱸ ᱪᱟᱵᱟᱭᱮᱱᱟ᱾ ᱚᱱᱟ ᱦᱟᱺᱰᱤ ᱨᱮᱱᱟᱜ, ᱯᱟᱹᱨᱣᱟᱹ ᱨᱮᱱᱟᱜ ᱡᱟᱦᱟᱸ ᱛᱤᱱᱟᱹᱜ ᱯᱟᱣᱟᱨ ᱯᱞᱟᱥ ᱛᱟᱦᱮᱱ ᱠᱟᱱᱟ, ᱤᱱᱟᱹᱜ ᱵᱷᱳᱨ ᱜᱮ ᱟᱵᱚᱣᱟᱜ ᱨᱟᱡᱽ᱾ ᱚᱱᱟ ᱡᱩᱫᱤ ᱪᱟᱵᱟᱭᱮᱱᱟ, ᱟᱵᱚᱣᱟᱜ ᱨᱟᱡᱽ ᱦᱚᱸ ᱪᱟᱵᱟᱭᱮᱱᱟ᱾ ᱟᱨ ᱚᱱᱠᱟ ᱜᱮ ᱩᱭᱦᱟᱹᱨ ᱢᱟ ᱛᱮᱦᱮᱧ ᱵᱚᱭᱦᱟ, ᱛᱮᱦᱮᱧ ᱡᱩᱫᱤ ᱵᱷᱚᱸᱡᱽ ᱫᱤᱥᱚᱢ ᱟᱫ ᱟᱠᱟᱱᱟ, ᱵᱷᱚᱸᱡᱽ ᱫᱤᱥᱚᱢ ᱨᱮᱱᱟᱜ ᱠᱩᱠᱢᱩ ᱡᱩᱫᱤ ᱜᱟᱰᱟ ᱜᱤᱛᱤᱞ ᱠᱩᱢᱵᱟᱹ ᱞᱮᱠᱟ, ᱱᱟᱥᱮ ᱡᱷᱤᱯᱤᱨ ᱫᱟᱜ ᱛᱮ ᱡᱟᱦᱟᱸ ᱞᱮᱠᱟ ᱞᱟᱹᱸᱫᱩᱲᱚᱜᱼᱟ, ᱚᱱᱠᱟ ᱡᱩᱫᱤ ᱛᱮᱦᱮᱧ ᱵᱷᱚᱸᱡᱽ ᱫᱤᱥᱚᱢ ᱨᱮᱱᱟᱜ ᱠᱩᱠᱢᱩ ᱛᱟᱵᱚ ᱞᱟᱹᱸᱫᱩᱲ ᱟᱠᱟᱱᱟ, ᱟᱵᱚᱣᱟᱜ ᱨᱟᱡᱽ ᱦᱚᱸ ᱟᱫᱚᱜᱼᱟ᱾ ᱱᱩᱠᱩ ᱪᱷᱟᱹᱛᱤᱠ ᱯᱟᱴᱚᱠ ᱠᱚᱨᱮᱱ, ᱪᱷᱟᱹᱛᱤᱠ ᱯᱟᱴᱚᱠ ᱨᱤᱱ ᱮᱴᱟᱜ ᱡᱟᱹᱛᱤ ᱨᱤᱱ ᱫᱚᱞᱟᱞ ᱠᱚ ᱛᱮᱦᱮᱧ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱟᱵᱚᱣᱟᱜ ᱨᱟᱡᱽ ᱫᱚᱵᱚᱱ ᱨᱟᱡᱽ ᱟᱫ ᱞᱟᱹᱜᱤᱫ ᱛᱮ᱾ ᱢᱮᱱᱠᱷᱟᱱ ᱟᱵᱚ ᱵᱚᱱ ᱠᱩᱨᱩᱢᱩᱴᱩ ᱟᱠᱟᱫᱼᱟ, ᱟᱵᱚᱱ ᱵᱷᱚᱸᱡᱽ ᱵᱤᱨ ᱠᱚ ᱛᱮᱦᱮᱧ ᱡᱟᱦᱟᱸ ᱠᱩᱠᱢᱩ ᱠᱚ ᱧᱮᱞ ᱞᱮᱭᱟ, ᱛᱮᱦᱮᱧ ᱟᱨᱦᱚᱸ ᱱᱟᱣᱟ ᱵᱷᱚᱸᱡᱽ ᱵᱤᱨ ᱠᱚ ᱚᱰᱚᱠ ᱟᱠᱟᱱᱟ᱾ ᱛᱮᱦᱮᱧ ᱟᱵᱚ ᱵᱷᱚᱸᱡᱽ ᱫᱤᱥᱚᱢ ᱨᱮᱱᱟᱜ ᱟᱵᱚᱣᱟᱜ ᱨᱟᱡᱽ, ᱵᱷᱚᱸᱡᱽ ᱫᱤᱥᱚᱢ ᱟᱞᱟᱠ ᱞᱟᱹᱜᱤᱫ ᱛᱮ ᱡᱟᱦᱟᱸ ᱠᱩᱠᱢᱩ ᱢᱮᱱᱟᱜᱼᱟ, ᱚᱱᱟ ᱨᱮᱱᱟᱜ ᱨᱟᱡᱽ ᱞᱟᱹᱜᱤᱫ ᱛᱮ ᱡᱟᱦᱟᱸ ᱛᱮᱦᱮᱧ ᱠᱩᱠᱢᱩ ᱠᱚ ᱧᱮᱞᱮᱫᱼᱟ ᱛᱟᱵᱚ ᱟᱵᱚ ᱱᱟᱣᱟ ᱵᱷᱚᱸᱡᱽ ᱵᱤᱨ ᱠᱚ, ᱩᱱᱠᱩᱣᱟᱜ ᱠᱩᱠᱢᱩ ᱠᱚ ᱛᱮᱦᱮᱧ ᱵᱷᱟᱸᱜᱚᱲ ᱞᱟᱹᱜᱤᱫ ᱛᱮᱜᱮ ᱱᱩᱠᱩ ᱫᱤᱠᱩ ᱯᱩᱥᱤ ᱨᱤᱱ ᱡᱟᱦᱟᱸᱭ ᱫᱚᱞᱟᱞ, ᱡᱟᱦᱟᱸᱭ ᱪᱟᱢᱪᱟ, ᱩᱱᱠᱩ ᱠᱚ ᱛᱮᱦᱮᱧ ᱥᱤᱧ ᱧᱤᱫᱟᱹ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱟᱵᱚᱣᱟᱜ ᱱᱚᱣᱟ ᱠᱩᱠᱢᱩ ᱵᱷᱟᱸᱜᱚᱲ ᱞᱟᱹᱜᱤᱫ ᱛᱮ᱾ ᱱᱚᱣᱟ ᱜᱟᱰᱟ ᱜᱤᱛᱤᱞ ᱠᱩᱢᱵᱟᱹ ᱛᱟᱵᱚ ᱛᱮᱦᱮᱧ ᱚᱱᱟ ᱡᱷᱤᱯᱤᱨ ᱫᱟᱜ ᱞᱮᱠᱟ ᱟᱬᱜᱚ ᱠᱟᱛᱮ ᱩᱱᱠᱩ ᱛᱮᱦᱮᱧ ᱚᱱᱟ ᱠᱚ ᱵᱷᱟᱸᱜᱚᱲ, ᱚᱱᱟ ᱠᱚ ᱨᱟᱹᱯᱩᱫ ᱞᱟᱹᱜᱤᱫ ᱛᱮ ᱛᱮᱦᱮᱧ᱾ ᱢᱮᱱᱠᱷᱟᱱ ᱛᱮᱦᱮᱧ ᱟᱵᱚ ᱫᱚ, ᱚᱱᱟᱛᱮ ᱤᱧ ᱟᱵᱚ ᱥᱟᱶᱛᱟ ᱨᱮᱱ ᱦᱚᱲ ᱠᱚ ᱛᱮᱦᱮᱧ ᱚᱸᱰᱮ ᱠᱷᱚᱱᱟᱜ ᱛᱮᱦᱮᱧ ᱡᱟᱦᱟᱸ ᱨᱮ ᱟᱵᱚᱣᱟᱜ ᱨᱟᱡᱽ ᱢᱮᱱᱟᱜᱼᱟ, ᱡᱟᱦᱟᱸᱧ ᱢᱮᱱ ᱠᱮᱜᱼᱟᱹᱧ ᱛᱟᱵᱚ, ᱡᱟᱦᱟᱸ ᱛᱤᱱᱟᱹᱜ ᱡᱟᱭᱜᱟ ᱨᱮ ᱟᱵᱚᱣᱟᱜ ᱨᱟᱡᱽ ᱢᱮᱱᱟᱜᱼᱟ, ᱚᱸᱰᱮ ᱠᱷᱚᱱᱟᱜ ᱪᱮᱛᱟᱱ ᱛᱮ ᱨᱟᱠᱟᱵ ᱦᱩᱭ ᱟᱵᱚᱱᱟ᱾ ᱚᱱᱟ ᱡᱤᱱᱤᱥ ᱠᱷᱚᱱ ᱫᱚ ᱟᱵᱚ ᱥᱟᱦᱟᱜ ᱛᱮ ᱦᱩᱭ ᱟᱵᱚᱱᱟ᱾ ᱥᱟᱦᱟᱜ ᱛᱮ ᱦᱩᱭ ᱟᱵᱚᱱᱟ ᱟᱵᱚ ᱛᱮᱦᱮᱧ ᱦᱟᱺᱰᱤ ᱵᱷᱟᱹᱴᱤ ᱠᱷᱚᱱᱟᱜ᱾ ᱩᱭᱦᱟᱹᱨ ᱵᱚᱫᱚᱞ ᱛᱮ ᱦᱩᱭᱩᱜᱼᱟ ᱛᱮᱦᱮᱧ ᱟᱵᱚ ᱱᱮᱭᱟᱣ ᱠᱷᱟᱹᱯᱟᱹᱨᱤᱭᱟᱹ ᱠᱷᱚᱱᱟᱜ᱾ ᱟᱹᱛᱩ ᱴᱚᱞᱟ ᱥᱟᱭ ᱯᱩᱨᱥᱤ ᱨᱮ ᱥᱩᱢᱩᱝ ᱨᱟᱡᱽ ᱫᱚ ᱵᱟᱝᱜᱮ, ᱫᱤᱥᱚᱢ ᱫᱩᱱᱤᱭᱟᱹ ᱨᱮᱦᱚᱸ ᱟᱵᱚᱣᱟᱜ ᱨᱟᱡᱽ ᱵᱚᱱ ᱪᱟᱹᱞᱩᱭᱟ ᱢᱮᱱᱛᱮ ᱛᱮᱦᱮᱧ ᱟᱵᱚ ᱵᱚᱱ ᱠᱩᱨᱩᱢᱩᱴᱩᱭᱟ᱾ ᱦᱟᱺᱰᱤ ᱵᱷᱟᱹᱴᱤ ᱵᱚᱱ ᱦᱤᱲᱤᱧᱟ, ᱦᱟᱺᱰᱤ ᱵᱷᱟᱹᱴᱤ ᱵᱚᱱ ᱞᱟᱹᱸᱫᱩᱲᱟ᱾ ᱟᱨ ᱡᱟᱦᱟᱸ ᱦᱤᱞᱳᱜ ᱦᱟᱺᱰᱤ ᱵᱷᱟᱹᱴᱤ ᱠᱷᱚᱱᱟᱜ ᱟᱵᱚᱣᱟᱜ ᱨᱟᱡᱽ ᱵᱚᱱ ᱥᱟᱦᱟᱭᱟ, ᱨᱟᱡᱽ ᱟᱹᱨᱤ ᱟᱹᱜᱩ ᱞᱟᱹᱜᱤᱫ, ᱟᱹᱜᱩ ᱯᱷᱮᱨᱟᱣ ᱞᱟᱹᱜᱤᱫ ᱛᱮ, ᱟᱹᱨᱩ ᱟᱹᱜᱩᱭ ᱞᱟᱹᱜᱤᱫ ᱛᱮ, ᱛᱮᱦᱮᱧ ᱫᱤᱥᱚᱢ ᱞᱟᱹᱜᱤᱫ ᱡᱟᱦᱟᱸ ᱵᱟᱵᱚᱱ ᱠᱩᱨᱩᱢᱩᱴᱩ ᱟᱠᱟᱫ ᱵᱷᱳᱨ ᱟᱵᱚᱣᱟᱜ ᱨᱟᱡᱽ ᱫᱚ ᱵᱟᱝᱵᱚᱱ ᱧᱟᱢᱚᱜ ᱜᱮᱭᱟ᱾ ᱵᱚᱭᱦᱟ ᱠᱚ, ᱛᱮᱦᱮᱧ ᱢᱮᱱᱮᱜᱼᱟ ᱵᱚᱱ, ᱟᱵᱚ ᱟᱹᱫᱤᱢ ᱡᱟᱹᱛᱤ ᱠᱚ, ᱟᱵᱚ ᱥᱟᱱᱛᱟᱲ ᱡᱟᱹᱛᱤ ᱠᱚ, ᱱᱚᱣᱟ ᱫᱷᱟᱹᱨᱛᱤ ᱯᱩᱨᱤ ᱨᱤᱱ, ᱱᱚᱣᱟ ᱫᱷᱟᱹᱨᱛᱤ ᱡᱟᱠᱟᱛ ᱨᱤᱱ ᱮᱛᱚᱦᱚᱵ ᱢᱟᱹᱱᱢᱤ ᱠᱟᱱᱟ ᱵᱚᱱ᱾ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱥᱤᱨᱡᱚᱱ ᱦᱚᱴᱚ ᱞᱮᱫ ᱵᱚᱱᱟ ᱟᱵᱚ ᱥᱟᱱᱛᱟᱲ ᱡᱟᱹᱛᱤ᱾ ᱢᱮᱱᱠᱷᱟᱱ ᱮᱱᱠᱷᱟᱱ ᱢᱟ ᱱᱚᱣᱟ ᱫᱷᱟᱹᱨᱛᱤ ᱯᱩᱨᱤ ᱨᱤᱱ ᱮᱛᱚᱦᱚᱵ ᱢᱟᱹᱱᱢᱤ ᱠᱟᱱᱟ ᱵᱚᱱ ᱟᱵᱚ ᱜᱮ᱾ ᱟᱵᱚ ᱥᱟᱱᱛᱟᱲ ᱡᱟᱹᱛᱤ ᱦᱩᱭᱩᱜ ᱠᱟᱱᱟ ᱵᱚᱱ ᱮᱛᱚᱦᱚᱵ ᱢᱟᱹᱱᱢᱤ᱾ ᱟᱵᱚᱣᱟᱜ ᱫᱟᱹᱵᱤ ᱦᱤᱥᱟᱹᱵ ᱛᱮ ᱟᱵᱚ ᱵᱚᱱ ᱫᱟᱹᱵᱤᱭᱮᱜᱼᱟ, ᱟᱹᱰᱤ ᱠᱮᱴᱮᱡ ᱵᱚᱱ ᱫᱟᱹᱵᱤᱭᱮᱜᱼᱟ᱾ ᱡᱚᱛᱚ ᱦᱚᱲ ᱜᱮ, ᱤᱧ ᱥᱩᱢᱩᱝ ᱫᱚ ᱵᱟᱝᱟ, ᱟᱵᱚ ᱥᱟᱶᱛᱟ ᱥᱩᱥᱟᱹᱨᱤᱭᱟᱹ ᱦᱚᱸ ᱡᱚᱛᱚ ᱠᱚ ᱢᱮᱱᱮᱜᱼᱟ, ᱟᱵᱚ ᱥᱟᱱᱛᱟᱲ ᱡᱟᱹᱛᱤ ᱜᱮ ᱮᱛᱚᱦᱚᱵ ᱢᱟᱹᱱᱢᱤ ᱱᱚᱣᱟ ᱥᱤᱨᱡᱚᱱ ᱨᱤᱱ᱾ ᱡᱩᱫᱤ ᱮᱛᱚᱦᱚᱵ ᱢᱟᱹᱱᱢᱤ ᱠᱟᱱᱟ ᱵᱚᱱ ᱥᱤᱨᱡᱚᱱ ᱨᱤᱱ, ᱢᱮᱱᱠᱷᱟᱱ ᱟᱵᱚᱣᱟᱜ ᱨᱟᱡᱽ ᱫᱚ ᱩᱠᱩᱨᱤᱡ? ᱩᱠᱩᱨᱤᱡ ᱛᱟᱵᱚ ᱪᱟᱹᱭ ᱜᱟᱲ, ᱪᱟᱢᱯᱟ ᱜᱟᱲ, ᱵᱟᱫᱚᱲᱤ ᱜᱟᱲ, ᱠᱚᱭᱰᱟ ᱜᱟᱲ? ᱩᱠᱩᱨᱤᱡ ᱛᱟᱵᱚ ᱟᱵᱚᱣᱟᱜ ᱨᱟᱡᱽ ᱟᱹᱨᱤ? ᱩᱠᱩᱨᱤᱡ ᱛᱟᱵᱚ ᱟᱵᱚᱣᱟᱜ ᱢᱟᱱᱮ ᱠᱤᱥᱠᱩ ᱨᱟᱡᱽ? ᱚᱠᱟᱭᱮᱱᱟᱭ ᱩᱱᱤ ᱠᱤᱥᱠᱩ ᱨᱟᱡᱽ, ᱠᱤᱥᱠᱩ ᱨᱟᱯᱟᱡᱽ? ᱛᱮᱦᱮᱧ ᱚᱱᱟ ᱠᱚ ᱛᱟᱦᱮᱱ ᱛᱩᱞᱩᱡ ᱛᱮ, ᱚᱱᱟ ᱠᱟᱹᱦᱱᱤ ᱛᱟᱦᱮᱱ ᱛᱩᱞᱩᱡ ᱛᱮ ᱛᱮᱦᱮᱧ ᱚᱞ ᱛᱚᱞ ᱠᱟᱛᱮ ᱦᱚᱸᱵᱚᱱ ᱫᱚᱦᱚ ᱟᱠᱟᱫ, ᱢᱮᱱᱠᱷᱟᱱ ᱚᱱᱟ ᱨᱮ ᱠᱷᱟᱴᱚ ᱥᱟᱺᱦᱤᱡ ᱛᱮᱵᱚᱱ ᱚᱞ ᱛᱚᱞ ᱟᱠᱟᱫᱼᱟ᱾ ᱡᱟᱦᱟᱸ ᱠᱷᱟᱴᱚ ᱥᱟᱺᱦᱤᱡ ᱛᱮᱵᱚᱱ ᱚᱞ ᱛᱚᱞ ᱟᱠᱟᱫ ᱠᱷᱟᱹᱛᱤᱨ ᱛᱮᱜᱮ ᱛᱮᱦᱮᱧ ᱥᱚᱨᱠᱟᱨ ᱦᱚᱸ ᱱᱟᱥᱮ ᱪᱷᱚᱲᱮ ᱜᱮ ᱵᱟᱛᱟᱣᱮᱫᱼᱟ ᱛᱟᱵᱚ᱾ ᱯᱩᱨᱟᱹ ᱠᱮᱴᱮᱡ ᱥᱟᱺᱦᱤᱡ ᱵᱟᱝᱜᱮ ᱵᱟᱛᱟᱣᱮᱜᱼᱟ ᱟᱵᱚᱣᱟᱜ ᱱᱚᱣᱟ ᱠᱟᱹᱦᱱᱤ ᱨᱮᱱᱟᱜ᱾ ᱟᱵᱚ ᱵᱚᱱ ᱫᱟᱹᱵᱤᱭᱮᱫ ᱨᱮᱦᱚᱸ ᱵᱚᱱ, ᱡᱟᱦᱟᱸ ᱦᱤᱥᱟᱹᱵ ᱵᱚᱱ ᱫᱟᱹᱵᱤᱭᱮᱜᱼᱟ, ᱚᱱᱟ ᱦᱤᱥᱟᱹᱵ ᱡᱩᱲᱩ ᱵᱟᱝ ᱵᱚᱱ ᱧᱟᱢᱮᱜᱼᱟ᱾ ᱚᱱᱟ ᱞᱟᱹᱜᱤᱫ ᱛᱮ ᱛᱮᱦᱮᱧ ᱱᱚᱣᱟ ᱠᱷᱟᱴᱚ ᱠᱷᱟᱴᱚ ᱵᱞᱚᱜ ᱤᱧ ᱵᱮᱱᱟᱣ ᱟᱠᱟᱫ ᱵᱚᱭᱦᱟ, ᱟᱯᱮ ᱠᱚ ᱥᱟᱞᱟᱜ, ᱟᱯᱮ ᱠᱚ ᱥᱟᱢᱟᱝ ᱛᱮ, ᱟᱯᱮ ᱠᱚ ᱥᱟᱞᱟᱜ ᱰᱤᱥᱠᱟᱥᱚᱱ ᱞᱟᱹᱜᱤᱫ ᱛᱮ᱾ ᱢᱮᱱᱠᱷᱟᱱ ᱤᱧᱟᱹᱜ ᱢᱮᱱ ᱫᱚ, ᱢᱚᱛᱟᱢᱚᱛ ᱫᱚ, ᱛᱮᱦᱮᱧ ᱟᱵᱚ ᱦᱚᱲ ᱴᱷᱮᱱ ᱱᱩᱱᱟᱹᱜ ᱦᱤᱥᱟᱹ ᱥᱩᱭᱟᱹ ᱛᱟᱵᱚ ᱢᱮᱱᱟᱜᱼᱟ, ᱡᱚᱛᱚ ᱦᱚᱲ ᱜᱮ ᱦᱤᱥᱟᱹ ᱥᱩᱭᱟᱹ ᱨᱮᱜᱮ ᱢᱮᱱᱟᱜ ᱟᱠᱟᱫ ᱵᱚᱱᱟ᱾ ᱦᱩᱭᱛᱚ ᱯᱟᱞᱮ ᱡᱩᱫᱤ ᱯᱮ ᱵᱷᱟᱹᱵᱤ ᱠᱷᱟᱱ ᱤᱧ ᱦᱚᱸᱧ ᱦᱤᱥᱟᱹ ᱜᱮ ᱪᱚᱝ, ᱤᱧ ᱦᱚᱸᱧ ᱥᱩᱭᱟᱹ ᱜᱮ ᱪᱚᱝ, ᱠᱤᱱᱛᱩ ᱛᱚᱵᱮ ᱨᱮᱦᱚᱸ ᱤᱧᱟᱹᱜ ᱢᱮᱱ ᱫᱚ ᱱᱚᱣᱟ ᱥᱟᱱᱟᱢ ᱞᱮᱠᱟᱱ ᱦᱤᱥᱟᱹ ᱥᱩᱭᱟᱹ ᱠᱷᱚᱱᱟᱜ ᱛᱮᱦᱮᱧ ᱟᱵᱚ ᱪᱮᱛᱟᱱ ᱛᱮ ᱨᱟᱠᱟᱵ ᱦᱩᱭ ᱟᱵᱚᱱᱟ᱾ ᱢᱤᱫᱴᱤᱡ ᱩᱫᱟᱦᱚᱨᱚᱱ ᱦᱚᱸ ᱟᱨᱦᱚᱸ ᱱᱤᱛᱚᱜᱟᱜ, ᱢᱟᱱᱮ, ᱱᱮᱛᱟᱨ ᱡᱩᱜᱽ ᱨᱮᱱᱟᱜ ᱟᱵᱚ ᱦᱤᱥᱟᱹ ᱥᱩᱭᱟᱹ ᱠᱚᱦᱚᱸᱧ ᱢᱮᱱ ᱞᱮᱠᱷᱟᱡ, ᱧᱮᱞ ᱯᱮ ᱛᱚ, ᱢᱤᱫᱴᱤᱡ ᱛᱟᱵᱚ ᱢᱮᱱᱟᱜ ᱟᱠᱟᱫᱮᱭᱟ ᱞᱚᱵᱚ ᱦᱟᱸᱥᱫᱟ, ᱵᱟᱹᱵᱩ ᱞᱚᱵᱚ ᱦᱟᱸᱥᱫᱟ᱾ ᱢᱟᱲᱟᱝ ᱛᱮ ᱛᱟᱦᱮᱸ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ᱾ ᱚᱱᱟ ᱨᱮᱦᱚᱸ ᱡᱟᱦᱟᱸ ᱱᱟᱣᱟ ᱱᱟᱯᱟᱭ ᱱᱟᱯᱟᱭ, ᱢᱟᱱᱮ, ᱟᱵᱚᱨᱮᱱ ᱦᱚᱲ ᱠᱚ ᱞᱟᱹᱜᱤᱫ ᱛᱮ, ᱡᱟᱦᱟᱸ ᱟᱵᱚᱣᱟᱜ ᱥᱳᱥᱟᱭᱴᱤ ᱨᱮᱱᱟᱜ ᱟᱡ ᱯᱷᱞᱟᱠᱥ ᱞᱟᱹᱜᱤᱫ ᱛᱮ ᱪᱮᱥᱴᱟ ᱞᱮᱫᱟᱭ, ᱡᱟᱦᱟᱱᱟᱜ ᱜᱮ ᱟᱡᱟᱜ ᱢᱚᱱᱮ ᱨᱮᱫᱚ ᱛᱟᱦᱮᱸ ᱞᱮᱠᱟ, ᱡᱟᱦᱟᱸ ᱡᱟᱭᱜᱟ ᱨᱮ ᱟᱡ ᱪᱮᱥᱴᱟᱭᱮᱫ ᱛᱟᱦᱮᱱᱚᱜ, ᱚᱸᱰᱮ ᱟᱠᱚ ᱠᱚ ᱨᱳᱥᱴᱤᱝ ᱠᱮᱫᱮᱭᱟ ᱠᱚ, ᱨᱳᱥᱴᱤᱝ ᱮ ᱠᱟᱱᱟ ᱠᱚ᱾ ᱟᱵᱚᱨᱮᱱ ᱩᱱᱠᱩ ᱡᱮ ᱨᱳᱥᱴᱤᱝ ᱢᱤᱫᱴᱤᱡ ᱪᱮᱫ ᱵᱚᱭᱦᱟ ᱱᱚᱣᱟ ᱫᱚ? ᱟᱵᱚ ᱡᱟᱦᱟᱸ ᱵᱷᱟᱹᱞᱟᱹᱭ ᱠᱟᱹᱢᱤ ᱠᱟᱱᱟ, ᱢᱤᱫᱴᱤᱡ ᱡᱤᱱᱤᱥ ᱩᱭᱦᱟᱹᱨ ᱢᱟ, ᱡᱚᱛᱚ ᱦᱚᱲᱟᱜ ᱞᱟᱹᱜᱤᱫ ᱜᱮ, ᱱᱳ ᱰᱟᱣᱩᱴ, ᱚᱱᱟ ᱫᱚ ᱢᱤᱫᱴᱤᱡ ᱤᱱᱠᱚᱢ ᱨᱮᱱᱟᱜ ᱯᱚᱱᱛᱷᱟ ᱠᱟᱱᱟ ᱛᱟᱵᱚ᱾ ᱚᱱᱟ ᱟᱞᱚᱯᱮ ᱵᱷᱟᱹᱵᱤᱭᱟ, ᱡᱟᱦᱟᱸᱭ ᱡᱩᱫᱤ ᱨᱳᱥᱴᱤᱝ ᱞᱟᱹᱜᱤᱫ ᱡᱟᱦᱟᱸᱭ ᱪᱮᱱᱮᱞ ᱠᱚ ᱧᱮᱞᱮᱫᱼᱟ ᱯᱮ, ᱩᱱᱠᱩ ᱠᱚ ᱛᱟᱵᱚ ᱟᱞᱚᱯᱮ ᱟᱹᱲᱤᱥᱚᱜᱼᱟ᱾ ᱢᱮᱱ ᱨᱮᱱᱟᱜ ᱤᱧᱟᱹᱜ ᱩᱫᱽᱫᱮᱥᱥᱚ ᱫᱚ ᱱᱚᱣᱟ ᱡᱮ ᱥᱟᱱᱛᱟᱲ ᱛᱮ ᱡᱮᱛᱮ ᱵᱮᱲᱟ ᱟᱡ ᱪᱮᱱᱮᱞ ᱮ ᱛᱮᱭᱟᱨ ᱟᱠᱟᱫ ᱛᱟᱵᱚ, ᱟᱡᱟᱜ ᱥᱟᱱᱛᱟᱲ ᱪᱮᱱᱮᱞ ᱛᱟᱭ ᱛᱤᱱᱟᱹᱜ ᱮ ᱜᱨᱳᱭᱮᱜᱼᱟ, ᱟᱨ ᱱᱤᱛᱚᱜ ᱟᱡ ᱮ ᱛᱮᱭᱟᱨ ᱠᱮᱜᱼᱟ ᱩᱲᱤᱭᱟ ᱛᱮ ᱪᱮᱱᱮᱞ, ᱢᱩ ᱴᱨᱟᱵᱷᱮᱞᱟᱨ, ᱛᱤᱱᱟᱹᱜ ᱫᱤᱱ ᱛᱟᱭ ᱦᱩᱭ ᱟᱠᱟᱱᱟ? ᱢᱤᱫ ᱥᱮᱨᱢᱟ ᱦᱚᱸ ᱛᱟᱭ ᱟᱹᱣᱨᱤ ᱦᱩᱭᱩᱜᱼᱟ᱾ ᱢᱮᱱᱠᱷᱟᱱ ᱚᱱᱟ ᱨᱮ ᱛᱟᱭ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ? ᱢᱤᱫ ᱥᱮᱨᱢᱟ ᱟᱹᱣᱨᱤ ᱦᱩᱭᱩᱜ ᱨᱮ ᱥᱟᱵᱥᱠᱨᱟᱭᱵᱟᱨ ᱚᱠᱟ ᱨᱮᱠᱚ ᱥᱮᱴᱮᱨ ᱮᱱᱟ? ᱟᱨ ᱢᱮᱱᱠᱷᱟᱱ ᱟᱡᱟᱜ ᱚᱱᱟ ᱥᱟᱱᱛᱟᱲ ᱪᱮᱱᱮᱞ ᱡᱟᱦᱟᱸ ᱢᱮᱱᱟᱜᱼᱟ, ᱫᱤᱥᱚᱢ ᱫᱤᱥᱚᱢ ᱜᱚᱴᱟ ᱫᱟᱬᱟ ᱠᱟᱛᱮ ᱟᱵᱚ ᱫᱚᱵᱚᱱ ᱵᱷᱟᱹᱵᱤᱭᱟ, ᱯᱟᱞᱮ ᱛᱚ ᱤᱧᱤᱧ ᱵᱷᱟᱹᱵᱤᱭᱟᱹᱧ, ᱟᱵᱚ ᱥᱟᱱᱛᱟᱲᱟᱜ ᱱᱩᱱᱟᱹᱜ ᱩᱭᱦᱟᱹᱨ ᱛᱟᱵᱚ, ᱱᱚᱝᱠᱟᱱ ᱠᱷᱟᱴᱚ ᱩᱭᱦᱟᱹᱨ ᱛᱟᱵᱚ, ᱟᱹᱫᱤᱵᱟᱹᱥᱤ ᱢᱮᱱ ᱠᱮᱫ ᱠᱷᱟᱱ ᱫᱚ ᱠᱷᱟᱹᱞᱤ ᱟᱵᱚ ᱥᱟᱱᱛᱟᱲ ᱥᱩᱢᱩᱝ ᱜᱮ ᱟᱵᱚ ᱫᱚᱵᱚᱱ ᱥᱟᱵᱚᱜᱚᱜ ᱠᱟᱱᱟ ᱟᱹᱫᱤᱵᱟᱹᱥᱤ ᱢᱮᱱᱛᱮ᱾ ᱵᱚᱭᱦᱟ ᱠᱚ, ᱟᱵᱚ ᱥᱟᱱᱛᱟᱲ ᱥᱩᱢᱩᱝ ᱫᱚ ᱟᱹᱫᱤᱵᱟᱹᱥᱤ ᱫᱚᱵᱚᱱ ᱵᱟᱝ ᱠᱟᱱᱟ᱾ ᱱᱚᱣᱟ ᱫᱷᱟᱹᱨᱛᱤ ᱯᱩᱨᱤ ᱨᱮ, ᱱᱚᱣᱟ ᱵᱷᱟᱨᱚᱛ ᱫᱤᱥᱚᱢ ᱨᱮ, ᱱᱚᱣᱟ ᱫᱷᱟᱹᱨᱛᱤ ᱯᱩᱨᱤ ᱨᱮ ᱟᱹᱰᱤ ᱜᱟᱱ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱪᱷᱟᱹᱛᱤᱠ ᱠᱚᱣᱟᱜ ᱦᱤᱥᱟᱹᱵ ᱛᱮ ᱟᱹᱫᱤᱵᱟᱹᱥᱤ ᱫᱚᱠᱚ ᱦᱩᱭᱩᱜ ᱠᱟᱱᱟ ᱡᱟᱦᱟᱸᱭ ᱟᱹᱫᱤᱢ ᱚᱫᱷᱤᱵᱟᱥᱤ, ᱟᱹᱫᱤᱢ ᱢᱟᱱᱮ ᱥᱤᱨᱡᱚᱱ ᱠᱷᱚᱱᱟᱜ ᱡᱟᱦᱟᱸᱭ ᱜᱮ, ᱱᱳ ᱰᱟᱣᱩᱴ, ᱚᱱᱟ ᱫᱚ ᱟᱹᱫᱤᱢ ᱚᱫᱷᱤᱵᱟᱥᱤ ᱢᱮᱱ ᱠᱮᱫ ᱠᱷᱟᱱ ᱥᱤᱨᱡᱚᱱ ᱨᱮᱱ ᱮᱛᱚᱦᱚᱵ ᱢᱟᱹᱱᱢᱤ ᱦᱤᱥᱟᱹᱵ ᱜᱮ᱾ ᱢᱮᱱᱠᱷᱟᱱ ᱪᱮᱫ ᱟᱵᱚ ᱥᱩᱢᱩᱝ ᱜᱮ ᱟᱹᱫᱤᱵᱟᱹᱥᱤ ᱫᱚ? ᱜᱚᱴᱟᱱ ᱜᱮ ᱟᱹᱫᱤᱵᱟᱹᱥᱤ᱾ ᱮᱴᱟᱜ ᱨᱮᱦᱚᱸ ᱟᱹᱫᱤᱵᱟᱹᱥᱤ ᱢᱮᱱᱟᱜ ᱟᱠᱟᱫ ᱠᱚᱜᱮᱭᱟ᱾ ᱮᱱᱠᱷᱟᱱ ᱩᱱᱠᱩ ᱦᱚᱸ ᱪᱮᱫᱟᱜ ᱟᱵᱚ ᱵᱚᱱ ᱢᱮᱱᱟ ᱵᱚᱱ ᱵᱟᱝᱟ, ᱟᱵᱚ ᱪᱮᱫᱟᱜ ᱵᱚᱱ ᱢᱮᱱᱟ ᱟᱵᱚ ᱥᱩᱢᱩᱝ ᱜᱮ ᱟᱹᱫᱤᱵᱟᱹᱥᱤ? ᱚᱱᱟ ᱞᱟᱹᱜᱤᱫ ᱛᱮᱜᱮ ᱟᱡ ᱞᱚᱵᱚ ᱵᱟᱹᱵᱩᱭ ᱠᱩᱨᱩ ᱪᱷᱩᱴᱟᱹᱣ ᱟᱠᱟᱱᱟ ᱡᱮ ᱚᱠᱟ ᱟᱯᱷᱨᱤᱠᱟ, ᱤᱱᱰᱳᱱᱮᱥᱤᱭᱟ, ᱜᱚᱴᱟ ᱥᱮᱱ ᱠᱟᱛᱮ ᱚᱸᱰᱮᱱ ᱠᱚ ᱦᱚᱲ ᱠᱚᱣᱟᱜ, ᱵᱩᱨᱩ ᱫᱤᱥᱚᱢ ᱦᱚᱲ ᱠᱚᱣᱟᱜ ᱜᱮ ᱠᱟᱹᱦᱱᱤ ᱫᱮᱠᱷᱟᱣᱮᱫᱼᱟ, ᱩᱱᱠᱩᱣᱟᱜ ᱵᱷᱤᱡᱩᱣᱟᱞ ᱜᱮ ᱟᱹᱜᱩᱭᱮᱫᱼᱟᱭ᱾ ᱢᱮᱱᱠᱷᱟᱱ ᱵᱩᱨᱩ ᱫᱤᱥᱚᱢ ᱨᱮ ᱡᱟᱦᱟᱸᱭ ᱠᱚ ᱚᱠᱚᱭ ᱠᱚ ᱛᱟᱦᱮᱱᱟ, ᱟᱵᱚ ᱟᱹᱫᱤᱵᱟᱹᱥᱤ ᱜᱮ ᱵᱩᱨᱩ ᱫᱤᱥᱚᱢ ᱨᱮ ᱵᱟᱵᱚᱱ ᱛᱟᱦᱮᱱᱟ᱾ ᱮᱱᱠᱷᱟᱱ ᱦᱚᱭᱛᱳ ᱚᱸᱰᱮᱱ ᱠᱚ ᱟᱠᱚ ᱜᱮᱠᱚ ᱟᱹᱫᱤᱵᱟᱹᱥᱤ ᱠᱟᱱ ᱜᱮᱪᱚ, ᱮᱱᱠᱷᱟᱱ ᱟᱵᱚ ᱦᱚᱸ ᱪᱮᱫᱟᱜ ᱚᱱᱟ ᱛᱟᱵᱚ ᱚᱸᱰᱮᱱ ᱠᱚ ᱟᱹᱫᱤᱵᱟᱹᱥᱤ ᱚᱠᱟ ᱞᱮᱠᱟ, ᱟᱵᱚ ᱵᱷᱟᱨᱚᱛ ᱨᱮᱱ ᱟᱹᱫᱤᱵᱟᱹᱥᱤ ᱚᱠᱟ ᱞᱮᱠᱟ, ᱯᱟᱠᱤᱥᱛᱟᱱ ᱨᱮᱱ ᱟᱹᱫᱤᱵᱟᱹᱥᱤ ᱚᱠᱟ ᱞᱮᱠᱟ, ᱡᱚᱛᱚ ᱦᱚᱲᱟᱜ ᱜᱮᱛᱚ ᱟᱹᱫᱤᱵᱟᱹᱥᱤᱭᱟᱜ ᱟᱵᱚ ᱢᱟ ᱟᱹᱜᱩ ᱞᱟᱹᱠᱛᱤᱭᱟᱱᱟ᱾ ᱡᱟᱦᱟᱸ ᱞᱮᱠᱟ ᱟᱵᱚ ᱳᱰᱤᱥᱟ ᱡᱩᱫᱤ ᱢᱮᱱᱟᱜᱼᱟ, ᱳᱰᱤᱥᱟ ᱨᱮ ᱫᱚ ᱟᱵᱚ ᱥᱟᱱᱛᱟᱲ ᱥᱩᱢᱩᱝ ᱫᱚ ᱟᱹᱫᱤᱵᱟᱹᱥᱤ ᱵᱚᱱ ᱵᱟᱝ ᱠᱟᱱᱟ᱾ ᱥᱟᱱᱛᱟᱲ, ᱞᱟᱲᱠᱟ, ᱢᱟᱞᱦᱮ, ᱢᱩᱰᱟᱹ, ᱵᱷᱩᱭᱟᱹ, ᱵᱟᱹᱛᱩᱲᱤ, ᱠᱚᱱᱫᱷᱚ, ᱥᱚᱵᱚᱨᱚ, ᱱᱚᱛᱮ ᱯᱚᱨᱡᱟ ᱫᱚ ᱮᱢᱟᱱ ᱫᱚ ᱟᱹᱰᱤ ᱜᱟᱱ ᱜᱮ, ᱡᱚᱛᱚ ᱜᱮᱵᱚᱱ ᱟᱹᱫᱤᱵᱟᱹᱥᱤ ᱠᱟᱱᱟ᱾ ᱦᱮᱞᱮ ᱟᱵᱚ ᱟᱹᱫᱤᱵᱟᱹᱥᱤᱭᱟᱜ, ᱥᱟᱱᱛᱟᱲ ᱟᱹᱫᱤᱵᱟᱹᱥᱤᱭᱟᱜ ᱞᱟᱭᱼᱞᱟᱠᱪᱟᱨ ᱚᱠᱟ ᱞᱮᱠᱟ, ᱞᱟᱲᱠᱟ ᱞᱟᱭᱼᱞᱟᱠᱪᱟᱨ ᱚᱠᱟ ᱞᱮᱠᱟ, ᱠᱚᱱᱫᱷᱚᱣᱟᱜ ᱞᱟᱭᱼᱞᱟᱠᱪᱟᱨ ᱚᱠᱟ ᱞᱮᱠᱟ, ᱯᱚᱨᱡᱟ ᱠᱚᱣᱟᱜ ᱞᱟᱭᱼᱞᱟᱠᱪᱟᱨ ᱚᱠᱟ ᱞᱮᱠᱟ, ᱜᱚᱸᱰᱚ ᱠᱚᱣᱟᱜ ᱞᱟᱭᱼᱞᱟᱠᱪᱟᱨ ᱚᱠᱟ ᱞᱮᱠᱟ, ᱡᱚᱛᱚ ᱦᱚᱲᱟᱜ ᱜᱮ ᱟᱵᱚ ᱫᱚ ᱥᱟᱨᱦᱟᱣ ᱯᱟᱲᱟᱣ ᱟᱵᱚᱱᱟ᱾ ᱦᱚᱸ, ᱩᱱᱠᱩ ᱠᱷᱚᱱᱟᱜ ᱟᱵᱚᱣᱟᱜ ᱱᱟᱥᱮ ᱰᱮᱵᱷᱞᱚᱯᱟ, ᱚᱱᱟ ᱵᱚᱱ ᱢᱮᱱ ᱫᱟᱲᱮᱭᱟᱜᱼᱟ᱾ ᱦᱮᱞᱮ ᱟᱞᱮᱭᱟᱜ ᱜᱮ ᱴᱷᱤᱠᱟ, ᱚᱱᱟ ᱫᱚ ᱢᱮᱱ ᱫᱚ ᱟᱹᱰᱤ ᱵᱷᱩᱞ ᱜᱮᱭᱟ᱾ ᱡᱮᱦᱮᱛᱩ ᱥᱟᱶᱛᱟ ᱫᱚ ᱡᱚᱛᱚ ᱦᱚᱲᱟᱜ ᱜᱮ ᱢᱤᱢᱤᱫᱴᱤᱡ ᱥᱟᱶᱛᱟ ᱠᱟᱱᱟ᱾ ᱟᱵᱚ ᱥᱟᱱᱛᱟᱲᱟᱜ ᱢᱤᱫᱴᱤᱡ ᱥᱟᱶᱛᱟ, ᱞᱟᱲᱠᱟᱣᱟᱜ ᱢᱤᱫᱴᱤᱡ ᱥᱟᱶᱛᱟ᱾ ᱮᱱᱠᱷᱟᱱ ᱟᱵᱚ ᱵᱟᱵᱚᱱ ᱢᱮᱱ ᱫᱟᱲᱮᱭᱟᱜᱼᱟ ᱡᱮ ᱞᱟᱲᱠᱟ ᱫᱚ ᱟᱵᱚ ᱵᱚᱭᱦᱟ ᱠᱚ ᱵᱟᱝ ᱠᱟᱱᱟ, ᱡᱮ ᱞᱟᱲᱠᱟᱜ ᱥᱟᱶᱛᱟ ᱫᱚ ᱵᱟᱭ ᱵᱮᱥᱟ᱾ ᱡᱚᱛᱚ ᱦᱚᱲᱟᱜ ᱜᱮ ᱥᱟᱶᱛᱟ ᱠᱟᱱᱟ᱾ ᱦᱮᱞᱮ ᱡᱚᱛᱚ ᱦᱚᱲᱟᱜ ᱥᱟᱶᱛᱟ ᱞᱟᱹᱜᱤᱫ ᱛᱮᱜᱮ ᱤᱧᱟᱹᱜ ᱢᱮᱱ ᱛᱮᱦᱮᱧ ᱫᱚ ᱨᱟᱡᱽ, ᱚᱠᱟ ᱥᱟᱶᱛᱟ ᱨᱮ ᱚᱠᱚᱭᱟᱜ ᱨᱟᱡᱽ ᱱᱤᱛᱚᱜ ᱫᱷᱟᱹᱵᱤᱡ ᱛᱮᱦᱚᱸ ᱵᱟᱝ ᱜᱮ ᱴᱷᱤᱠᱟᱹᱜ ᱠᱟᱱᱟ᱾ ᱦᱮᱞᱮ ᱚᱱᱟ ᱨᱟᱡᱽ ᱛᱮᱦᱮᱧ ᱟᱹᱜᱩ ᱯᱷᱮᱨᱟᱣ ᱞᱟᱹᱜᱤᱫ ᱛᱮ, ᱟᱹᱜᱩᱭ ᱞᱟᱹᱜᱤᱫ ᱛᱮᱜᱮ ᱫᱚᱦᱲᱟ ᱫᱮᱞᱟ ᱟᱨᱦᱚᱸ ᱵᱚᱱ ᱠᱩᱨᱩᱢᱩᱴᱩᱭᱟ ᱵᱷᱚᱸᱡᱽ ᱫᱤᱥᱚᱢ ᱨᱮᱱᱟᱜ᱾ ᱵᱷᱚᱸᱡᱽ ᱫᱤᱥᱚᱢ ᱛᱮᱦᱮᱧ ᱥᱮᱫᱟᱭ ᱠᱩᱠᱢᱩ ᱠᱚ ᱧᱮᱞ ᱞᱮᱜᱼᱟ, ᱵᱷᱚᱸᱡᱽ ᱵᱤᱨ ᱥᱩᱱᱟᱹᱨᱟᱢ ᱥᱚᱨᱮᱱ ᱠᱩᱠᱢᱩᱭ ᱧᱮᱞ ᱞᱮᱜᱼᱟ ᱛᱟᱵᱚ᱾ ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱠᱩᱠᱢᱩ ᱫᱚ ᱛᱤᱥ ᱨᱮᱦᱚᱸ ᱚᱱᱮ ᱢᱮᱱ ᱠᱟᱛ ᱠᱟᱛᱷᱟ ᱛᱮ ᱢᱟᱱᱮ ᱵᱷᱩᱞ ᱫᱚ ᱵᱟᱭ ᱦᱩᱭ ᱫᱟᱲᱮᱭᱟᱜᱼᱟ, ᱜᱟᱞᱟᱛ ᱵᱟᱭ ᱦᱩᱭ ᱫᱟᱲᱮᱭᱟᱜᱼᱟ᱾ ᱩᱱᱤ ᱦᱚᱸ ᱪᱮᱫ ᱪᱚ ᱢᱤᱫᱴᱤᱡ ᱢᱟᱱᱮ ᱵᱩᱜᱤ ᱩᱭᱦᱟᱹᱨ ᱠᱟᱛᱮ ᱜᱮ ᱚᱱᱟ ᱞᱟᱹᱜᱤᱫ ᱪᱷᱩᱴᱟᱹᱣ ᱞᱮᱱᱟ, ᱵᱩᱜᱤ ᱩᱭᱦᱟᱹᱨ ᱠᱟᱛᱮ ᱜᱮ ᱠᱩᱨᱩᱢᱩᱴᱩ ᱞᱮᱫᱼᱟᱭ᱾ ᱵᱟᱝᱟ, ᱛᱮᱦᱮᱧ ᱢᱚᱭᱩᱨᱵᱷᱚᱸᱡᱽ ᱫᱚ ᱛᱮᱦᱮᱧ ᱟᱞᱮᱭᱟᱜ ᱵᱷᱮᱜᱟᱨ ᱨᱟᱡᱽᱡᱚ ᱠᱟᱛᱮ ᱜᱮ ᱛᱟᱦᱮᱱ ᱢᱟ, ᱟᱞᱮᱭᱟᱜ ᱜᱮ ᱨᱟᱡᱽ ᱦᱩᱭ ᱫᱟᱲᱮᱭᱟᱜᱼᱟ ᱢᱮᱱᱛᱮ᱾ ᱛᱮᱦᱮᱧ ᱢᱮᱱᱠᱷᱟᱱ ᱛᱮᱦᱮᱧ ᱱᱩᱠᱩ ᱡᱟᱦᱟᱸᱭ ᱫᱤᱠᱩ ᱨᱮᱱ ᱫᱚᱞᱟᱞ, ᱫᱤᱠᱩ ᱨᱮᱱ ᱪᱟᱢᱪᱟ, ᱛᱮᱦᱮᱧ ᱡᱟᱦᱟᱸ ᱪᱮᱠᱟ ᱪᱷᱟᱹᱛᱤᱠ ᱠᱚᱦᱚᱸ ᱠᱚ ᱢᱮᱱ ᱞᱮᱠᱟ, ᱦᱤᱱᱫᱤ ᱛᱮᱠᱚ ᱢᱮᱱ ᱞᱮᱠᱟ, किस खेत की मूली हो तुम? ᱛᱮᱦᱮᱧ ᱟᱵᱚ ᱢᱟᱵᱚᱱ ᱚᱱᱠᱟᱜ ᱠᱟᱱ ᱫᱚ, ᱛᱮᱦᱮᱧ ᱟᱵᱚᱣᱟᱜ ᱛᱮᱦᱮᱧ ᱩᱯᱨᱩᱢ ᱛᱟᱵᱚ ᱟᱫᱚᱜ ᱞᱟᱹᱜᱤᱫ, ᱛᱮᱦᱮᱧ ᱟᱵᱚᱣᱟᱜ ᱡᱟᱹᱛᱤ ᱥᱟᱶᱛᱟ ᱟᱫᱚᱜ ᱞᱟᱹᱜᱤᱫ, ᱛᱮᱦᱮᱧ ᱟᱵᱚᱣᱟᱜ ᱫᱷᱚᱨᱚᱢ ᱟᱫᱚᱜ ᱞᱟᱹᱜᱤᱫ, ᱛᱮᱦᱮᱧ ᱟᱵᱚᱣᱟᱜ ᱞᱟᱭᱼᱞᱟᱠᱪᱟᱨ ᱟᱫᱚᱜᱼᱟ᱾ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱡᱩᱫᱤ ᱟᱫ ᱮᱱᱟ, ᱟᱵᱚ ᱢᱟᱹᱱᱢᱤ ᱡᱟᱹᱛᱤ ᱦᱚᱸᱵᱚᱱ ᱟᱫᱚᱜᱼᱟ᱾ ᱟᱵᱚᱣᱟᱜ ᱨᱟᱡᱽ ᱨᱮᱱᱟᱜ ᱪᱤᱱᱦᱟᱹ ᱦᱚᱸ ᱵᱟᱭ ᱛᱟᱦᱮᱱᱟ᱾ ᱛᱮᱦᱮᱧ ᱚᱱᱟ ᱞᱟᱹᱜᱤᱫ ᱛᱮᱜᱮ ᱢᱮᱱᱠᱷᱟᱱ ᱤᱧᱟᱹᱜ ᱢᱮᱱ ᱫᱚ ᱱᱟᱥᱮᱱᱟᱜ ᱫᱚ ᱟᱥᱮᱠᱟ ᱨᱮᱦᱚᱸ, ᱢᱟᱱᱮ ᱟᱥᱮᱠᱟ ᱛᱟᱞᱟ ᱨᱮᱫᱚ ᱡᱮᱢᱚᱱ ᱯᱟᱨᱴᱤ ᱯᱚᱞᱤᱴᱤᱠᱥ ᱫᱚ ᱟᱞᱚᱯᱮ ᱟᱹᱜᱩᱭᱟ᱾ ᱟᱥᱮᱠᱟ ᱛᱟᱞᱟᱨᱮ ᱡᱩᱫᱤ ᱵᱤᱡᱮᱯᱤ, ᱵᱤᱡᱮᱰᱤ, ᱡᱮᱮᱢᱮᱢ ᱡᱩᱫᱤ ᱦᱮᱡ ᱮᱱᱟ, ᱚᱸᱰᱮ ᱦᱚᱸ ᱟᱫᱚᱜᱼᱟ ᱛᱟᱵᱚ, ᱟᱵᱚ ᱟᱥᱮᱠᱟ ᱟᱫᱚᱜᱼᱟ᱾ ᱪᱤᱠᱟᱹᱛᱮ? ᱛᱮ ᱡᱟᱦᱟᱸ ᱨᱮᱜᱮ ᱢᱮᱱᱟᱜ ᱟᱠᱟᱫ ᱵᱚᱱ, ᱪᱮᱛᱟᱱ ᱴᱷᱟᱶ ᱨᱮ ᱟᱵᱚᱨᱮᱱ ᱦᱚᱲ ᱠᱚ ᱢᱮᱱᱟᱜ ᱟᱠᱟᱫ ᱵᱚᱱᱟ, ᱟᱵᱚᱣᱟᱜ ᱩᱭᱦᱟᱹᱨ ᱛᱮᱫᱚ ᱟᱵᱚ ᱫᱚ ᱵᱟᱵᱚᱱ ᱪᱟᱹᱞᱩᱜ ᱠᱟᱱᱟ᱾ ᱟᱵᱚᱣᱟᱜ ᱩᱭᱦᱟᱹᱨ ᱛᱮᱫᱚ ᱫᱤᱥᱚᱢ ᱫᱚ ᱵᱟᱝᱵᱚᱱ ᱪᱟᱹᱞᱩᱭᱮᱭᱟ᱾ ᱛᱮᱦᱮᱧ ᱦᱚᱲ ᱠᱚᱣᱟᱜ, ᱱᱩᱠᱩ ᱪᱟᱢᱪᱟ, ᱢᱟᱱᱮ ᱡᱟᱦᱟᱸᱭ ᱫᱤᱠᱩ ᱯᱩᱥᱤ ᱠᱚᱣᱟᱜ ᱩᱭᱦᱟᱹᱨ ᱛᱮᱜᱮ ᱛᱮᱦᱮᱧ ᱟᱵᱚ ᱚᱸᱰᱮ ᱫᱚᱵᱚᱱ ᱛᱟᱲᱟᱢᱮᱜᱼᱟ᱾ ᱫᱤᱠᱩ ᱯᱩᱥᱤ ᱵᱮᱱᱟᱣ ᱟᱠᱟᱫ ᱦᱚᱨ ᱛᱮᱜᱮ ᱵᱚᱱ ᱛᱟᱲᱟᱢᱮᱜᱼᱟ᱾ ᱢᱮᱱᱠᱷᱟᱱ ᱚᱱᱟ ᱫᱚ ᱵᱚᱭᱦᱟ ᱟᱫᱚᱜ ᱦᱚᱨ ᱠᱟᱱᱟ᱾ ᱞᱮ ᱞᱮᱸᱜᱮᱫ ᱫᱷᱟᱹᱨᱛᱤ ᱯᱩᱨᱤ ᱨᱮ, ᱚᱜᱚᱢ ᱫᱚᱨᱭᱟ ᱨᱮ, ᱚᱜᱚᱢ ᱫᱚᱨᱭᱟ ᱨᱮ ᱛᱮᱦᱮᱧ ᱵᱚᱱ ᱟᱵᱚ ᱩᱱᱩᱢ ᱟᱫᱚᱜ ᱞᱮᱠᱟ ᱟᱵᱚ ᱦᱚᱸᱵᱚᱱ ᱟᱫᱚᱜᱼᱟ, ᱟᱵᱚᱣᱟᱜ ᱩᱯᱨᱩᱢ ᱟᱫᱚᱜᱼᱟ᱾ ᱚᱱᱟ ᱪᱤᱠᱟᱹ ᱛᱮᱦᱮᱧ ᱤᱧᱟᱹᱜ ᱢᱮᱱᱫᱚ ᱥᱟᱱᱟᱢ ᱠᱚᱧ ᱠᱩᱞᱤᱭᱮᱫ ᱯᱮᱭᱟ ᱵᱚᱭᱦᱟ, ᱛᱮᱦᱮᱧ ᱤᱧᱟᱹᱜ ᱱᱚᱣᱟ ᱠᱩᱠᱞᱤ ᱨᱮᱱᱟᱜ ᱛᱮᱦᱮᱧ ᱟᱯᱮ ᱥᱟᱱᱟᱢ ᱠᱚ ᱢᱟᱱᱮ ᱞᱟᱹᱱᱟᱹᱭ ᱯᱮ ᱤᱢᱟᱹᱧᱟ, ᱩᱛᱛᱚᱨ ᱯᱮ ᱤᱢᱟᱹᱧᱟ, ᱨᱟᱡᱽ ᱫᱚ ᱚᱠᱚᱭᱟᱜ? ᱢᱮᱱᱠᱷᱟᱱ ᱟᱹᱛᱩ ᱫᱤᱥᱚᱢ ᱦᱚᱲ ᱠᱚ ᱞᱟᱹᱜᱤᱫ ᱛᱮ ᱛᱮᱦᱮᱧ ᱟᱵᱚ ᱡᱟᱦᱟᱸᱭ ᱜᱮ ᱢᱮᱱᱟᱜ ᱟᱠᱟᱫ ᱵᱚᱱ ᱨᱮᱸᱜᱮᱡ ᱚᱨᱮᱡ ᱠᱚ ᱦᱚᱲ ᱞᱟᱹᱜᱤᱫ ᱛᱮ ᱛᱮᱦᱮᱧ ᱤᱧᱟᱹᱜ ᱢᱮᱱ ᱫᱚ ᱟᱯᱮ ᱛᱮᱦᱮᱧ ᱦᱟᱺᱰᱤ ᱵᱷᱟᱹᱴᱤ ᱠᱷᱚᱱᱟᱜ ᱵᱚᱱ ᱥᱟᱦᱟᱜ ᱢᱟ, ᱦᱤᱥᱟᱹ ᱥᱩᱭᱟᱹ ᱠᱷᱚᱱᱟᱜ ᱵᱚᱱ ᱥᱟᱦᱟᱜ ᱢᱟ᱾ ᱟᱹᱛᱩ ᱨᱮ ᱥᱩᱢᱩᱝ ᱫᱚ ᱟᱵᱚᱣᱟᱜ ᱨᱟᱡᱽ ᱫᱚ ᱵᱟᱵᱚᱱ ᱟᱹᱜᱩᱭᱟ, ᱪᱮ ᱦᱟᱺᱰᱤ ᱵᱷᱟᱹᱴᱤ ᱨᱮᱫᱚ ᱟᱵᱚᱣᱟᱜ ᱨᱟᱡᱽ ᱫᱚ ᱵᱟᱵᱚᱱ ᱫᱚᱦᱚᱭᱟ᱾ ᱨᱟᱡᱽ ᱟᱵᱚᱣᱟᱜ ᱫᱤᱥᱚᱢ ᱫᱩᱱᱤᱭᱟᱹ ᱨᱮ, ᱫᱷᱟᱹᱨᱛᱤ ᱡᱟᱠᱟᱛ ᱨᱮ ᱟᱵᱚᱣᱟᱜ ᱨᱟᱡᱽ ᱞᱟᱹᱜᱤᱫ ᱛᱮ ᱵᱚᱱ ᱠᱩᱨᱩᱢᱩᱴᱩᱭᱟᱵᱚᱱ᱾ ᱚᱞ ᱯᱟᱲᱦᱟᱣ ᱨᱮᱦᱚᱸ ᱟᱵᱚᱣᱟᱜ ᱨᱟᱡᱽ ᱜᱮ, ᱯᱷᱮᱨ ᱵᱮᱯᱟᱨ ᱨᱮᱦᱚᱸ ᱟᱵᱚᱣᱟᱜ ᱨᱟᱡᱽ ᱜᱮ, ᱵᱟᱡᱟᱨ ᱨᱮᱦᱚᱸ ᱟᱵᱚᱣᱟᱜ ᱨᱟᱡᱽ ᱜᱮ, ᱟᱹᱛᱩ ᱫᱤᱥᱚᱢ ᱨᱮᱦᱚᱸ ᱟᱵᱚᱣᱟᱜ ᱨᱟᱡᱽ ᱜᱮ᱾ ᱟᱹᱛᱩ ᱫᱤᱥᱚᱢ ᱨᱮ ᱥᱩᱢᱩᱝ ᱫᱚ ᱵᱟᱝ ᱜᱮ, ᱟᱹᱛᱩ ᱫᱤᱥᱚᱢ ᱨᱮᱦᱚᱸ ᱟᱵᱚᱣᱟᱜ ᱨᱟᱡᱽ ᱜᱮ, ᱵᱟᱡᱟᱨ ᱨᱮᱦᱚᱸ ᱟᱵᱚᱣᱟᱜ ᱨᱟᱡᱽ ᱜᱮ, ᱵᱮᱯᱟᱨ ᱨᱮᱦᱚᱸ ᱟᱵᱚᱣᱟᱜ ᱨᱟᱡᱽ ᱜᱮ, ᱚᱞ ᱯᱟᱲᱦᱟᱣ ᱨᱮᱦᱚᱸ ᱟᱵᱚᱣᱟᱜ ᱨᱟᱡᱽ ᱜᱮ, ᱨᱟᱡᱽ ᱜᱟᱹᱫᱤ ᱨᱮᱦᱚᱸ ᱟᱵᱚ ᱜᱮ ᱫᱩᱲᱩᱵ ᱞᱟᱹᱜᱤᱫ ᱛᱮ ᱛᱮᱦᱮᱧ ᱟᱵᱚ ᱵᱚᱱ ᱠᱩᱨᱩᱢᱩᱴᱩᱭᱟᱵᱚᱱ, ᱪᱷᱩᱴᱟᱹᱣ ᱟᱵᱚᱱ᱾ ᱟᱨ ᱚᱱᱟ ᱠᱚ ᱞᱟᱹᱜᱤᱫ ᱛᱮᱫᱚ ᱛᱮᱦᱮᱧ ᱟᱵᱚ ᱢᱤᱫᱚᱜ ᱦᱩᱭ ᱟᱵᱚᱱᱟ, ᱡᱩᱢᱤᱫᱚᱜ ᱦᱩᱭ ᱟᱵᱚᱱᱟ᱾ ᱟᱵᱚ ᱡᱤᱛᱠᱟᱹᱨᱚᱜ ᱞᱟᱹᱜᱤᱫ ᱛᱮ ᱛᱮᱦᱮᱧ ᱢᱚᱱᱮ ᱠᱮᱴᱮᱡ ᱦᱩᱭ ᱟᱵᱚᱱᱟ᱾ ᱛᱮᱦᱮᱧ ᱫᱷᱚᱨᱚᱢ ᱫᱟᱲᱮ ᱵᱚᱱ ᱠᱮᱴᱮᱡᱟ, ᱡᱩᱢᱤᱫ ᱫᱟᱲᱮ ᱵᱚᱱ ᱠᱮᱴᱮᱡᱟ᱾ ᱟᱨ ᱫᱷᱚᱨᱚᱢ ᱫᱟᱲᱮ ᱫᱚᱵᱚᱱ ᱠᱮᱴᱮᱡ ᱞᱮᱱᱟ, ᱡᱩᱢᱤᱫ ᱫᱟᱲᱮ ᱦᱚᱸᱵᱚᱱ ᱠᱮᱴᱮᱡ ᱫᱟᱲᱮᱭᱟᱜᱼᱟ᱾ ᱟᱨ ᱫᱷᱚᱨᱚᱢ ᱫᱟᱲᱮ ᱠᱮᱴᱮᱡ ᱞᱟᱹᱜᱤᱫ ᱛᱮ ᱛᱮᱦᱮᱧ ᱢᱟᱨᱟᱝ ᱵᱩᱨᱩ ᱡᱟᱦᱮᱨ ᱟᱭᱳ ᱴᱷᱮᱱ ᱟᱵᱚ ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱣᱟᱥ ᱵᱚᱱ ᱫᱚᱦᱚ ᱞᱮᱱ ᱮᱱᱟᱝ ᱛᱮᱦᱮᱧ ᱫᱷᱚᱨᱚᱢ ᱫᱟᱲᱮ ᱦᱚᱸᱵᱚᱱ ᱠᱮᱴᱮᱡ ᱫᱟᱲᱮᱭᱟᱜᱼᱟ᱾ ᱟᱨ ᱢᱟᱨᱟᱝ ᱵᱩᱨᱩ ᱡᱟᱦᱮᱨ ᱟᱭᱳ ᱡᱩᱫᱤ ᱡᱟᱦᱟᱸ ᱦᱤᱞᱳᱜ ᱯᱟᱹᱛᱭᱟᱹᱣ ᱛᱟᱵᱚ ᱥᱟᱦᱟᱜᱼᱟ, ᱟᱵᱚᱣᱟᱜ ᱫᱷᱚᱨᱚᱢ ᱞᱤᱪᱟᱹᱲᱚᱜᱼᱟ, ᱟᱵᱚ ᱵᱚᱱ ᱞᱤᱪᱟᱹᱲᱚᱜᱼᱟ᱾ ᱚᱱᱟ ᱛᱮᱜᱮ ᱤᱧ ᱫᱩᱧ ᱢᱮᱛᱟ ᱯᱮ ᱠᱟᱱᱟ ᱵᱚᱭᱦᱟ, ᱟᱵᱚ ᱛᱮᱦᱮᱧ ᱫᱮᱞᱟ ᱵᱚᱱ, ᱟᱨᱦᱚᱸ ᱡᱚᱛᱚ ᱜᱤᱧ ᱢᱮᱛᱟ ᱯᱮ ᱠᱟᱹᱱᱟᱹᱧ, ᱫᱮᱞᱟ ᱵᱚᱱ ᱢᱤᱫ ᱢᱚᱱᱮᱛᱮ ᱡᱚᱛᱚ ᱦᱚᱲ ᱵᱚᱱ ᱢᱮᱱᱟ, ᱡᱚᱛᱚ ᱦᱚᱲ ᱜᱮᱵᱚᱱ ᱢᱮᱱᱟ, ᱢᱟᱨᱟᱝ ᱵᱩᱨᱩ ᱦᱤᱨᱞᱟᱹ, ᱪᱷᱟᱹᱛᱤᱠ ᱠᱚ ᱡᱟᱦᱟᱸᱭ ᱯᱷᱳᱱ ᱛᱮᱦᱚᱸ ᱠᱚ ᱢᱮᱱᱟ, ᱯᱷᱳᱱ ᱛᱮᱠᱚ ᱜᱟᱯᱟᱞ ᱢᱟᱨᱟᱣ ᱨᱮᱦᱚᱸ, ᱜᱟᱯᱟᱞ ᱢᱟᱨᱟᱣ ᱵᱮᱲᱟ ᱡᱚᱭ ᱡᱚᱜᱚᱱᱱᱟᱛᱷ ᱠᱚ ᱢᱮᱱᱮᱜᱼᱟ, ᱢᱮᱱᱠᱷᱟᱱ ᱟᱵᱚ ᱪᱮᱫᱟᱜ ᱧᱟᱯᱟᱢ ᱵᱮᱲᱟ ᱨᱮ ᱟᱵᱚ ᱪᱮᱫᱟᱜ ᱵᱟᱵᱚᱱ ᱢᱮᱱᱟ ᱢᱟᱨᱟᱝ ᱵᱩᱨᱩ ᱦᱤᱨᱞᱟᱹ ᱢᱮᱱᱛᱮ? ᱟᱵᱚ ᱟᱹᱫᱤᱢ ᱡᱟᱹᱛᱤ ᱠᱚ ᱡᱮᱛᱮ ᱵᱮᱲᱮ ᱢᱤᱫ ᱴᱷᱮᱱ ᱵᱚᱱ ᱫᱩᱯᱲᱩᱵ ᱢᱤᱫ ᱮᱱᱟ, ᱢᱟᱨᱟᱝ ᱵᱩᱨᱩ ᱦᱤᱨᱞᱟᱹ ᱰᱟᱠ ᱪᱮᱫᱟᱜ ᱵᱟᱵᱚᱱ ᱮᱢᱟ? ᱡᱚᱭ ᱡᱤᱱ ᱡᱟᱦᱮᱨ ᱟᱭᱳ ᱪᱮᱫᱟᱜ ᱵᱟᱵᱚᱱ ᱢᱮᱱᱟ? ᱜᱩᱨᱩ ᱜᱚᱢᱠᱮ ᱦᱤᱛᱞᱟᱹ ᱪᱮᱫᱟᱜ ᱵᱟᱵᱚᱱ ᱢᱮᱱᱟ? ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ ᱪᱮᱫᱟᱜ ᱵᱟᱵᱚᱱ ᱢᱮᱱᱟ? ᱟᱵᱚ ᱟᱹᱫᱤᱢ ᱡᱟᱹᱛᱤ ᱨᱮᱱᱟᱜ ᱩᱯᱨᱩᱢ ᱟᱹᱜᱩᱭ ᱞᱟᱹᱜᱤᱫ ᱛᱮ, ᱟᱵᱚ ᱟᱹᱫᱤᱢ ᱡᱟᱹᱛᱤ ᱨᱮᱱᱟᱜ ᱫᱷᱚᱨᱚᱢ ᱫᱚᱦᱚᱭ ᱞᱟᱹᱜᱤᱫ ᱛᱮ, ᱟᱵᱚ ᱠᱚ ᱛᱮᱦᱮᱧ ᱡᱩᱢᱤᱫᱚᱜ ᱞᱟᱹᱜᱤᱫ ᱛᱮ ᱛᱮᱦᱮᱧ ᱢᱟᱨᱟᱝ ᱵᱩᱨᱩ ᱦᱤᱨᱞᱟᱹ ᱢᱮᱱᱛᱮ ᱜᱮ ᱦᱩᱭ ᱟᱵᱚᱱᱟ, ᱡᱟᱦᱮᱨ ᱟᱭᱳ ᱡᱟᱭᱡᱤᱱ ᱢᱮᱱᱛᱮ ᱜᱮ ᱦᱩᱭ ᱟᱵᱚᱱᱟ, ᱜᱩᱨᱩ ᱜᱚᱢᱠᱮ ᱦᱤᱛᱞᱟᱹᱭ ᱢᱮᱱᱛᱮ ᱜᱮ ᱦᱩᱭ ᱟᱵᱚᱱᱟ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ ᱢᱮᱱᱛᱮ ᱜᱮ ᱦᱩᱭ ᱟᱵᱚᱱᱟ᱾ ᱚᱱᱟ ᱛᱮᱜᱮ ᱫᱮᱞᱟ ᱵᱚᱱ ᱥᱟᱱᱟᱢ ᱠᱚ ᱫᱮᱞᱟ ᱵᱚᱱ ᱡᱩᱢᱤᱫᱚᱜᱼᱟ ᱵᱚᱱ᱾ ᱛᱮᱦᱮᱧ ᱵᱟᱹᱵᱩ ᱫᱟᱥᱢᱟᱛ ᱥᱚᱨᱮᱱᱟᱜ ᱟᱦᱣᱟᱱ ᱛᱮ ᱛᱮᱦᱮᱧ ᱢᱮᱱᱟᱜ ᱟᱠᱟᱫ ᱵᱚᱦᱚᱲᱫᱟ ᱨᱮ, ᱵᱚᱦᱚᱲᱫᱟ ᱵᱞᱚᱠ ᱨᱮ, ᱵᱚᱦᱚᱲᱫᱟ ᱵᱟᱡᱟᱨ ᱨᱮ ᱛᱮᱦᱮᱧ ᱢᱤᱫᱩᱱ ᱮ ᱫᱚᱦᱚ ᱟᱠᱟᱫᱼᱟ᱾ ᱟᱵᱚ ᱡᱟᱹᱛᱤ ᱠᱚᱣᱟᱜ, ᱟᱵᱚᱣᱟᱜ ᱩᱯᱨᱩᱢ ᱫᱚᱦᱚᱭ ᱞᱟᱹᱜᱤᱫ ᱛᱮᱜᱮ ᱛᱮᱦᱮᱧ ᱚᱱᱟ ᱢᱤᱫᱩᱱ ᱫᱚ᱾ ᱫᱮᱞᱟ ᱵᱚᱱ ᱩᱱᱤᱭᱟᱜ ᱰᱟᱠᱮ ᱛᱮ ᱛᱮᱦᱮᱧ ᱫᱚᱦᱚ ᱟᱠᱟᱫ, ᱫᱮᱞᱟ ᱵᱚᱱ ᱥᱟᱱᱟᱢ ᱠᱚᱜᱮ ᱵᱚᱦᱚᱲᱫᱟ ᱵᱟᱡᱟᱨ ᱵᱚᱱ ᱥᱮᱴᱮᱨᱚᱜᱼᱟ᱾ ᱵᱚᱦᱚᱲᱫᱟ ᱵᱟᱡᱟᱨ ᱥᱮᱴᱮᱨ ᱠᱟᱛᱮ ᱛᱮᱦᱮᱧ ᱟᱵᱚ ᱡᱟᱹᱛᱤ ᱨᱮᱱᱟᱜ ᱩᱯᱨᱩᱢ ᱞᱟᱹᱜᱤᱫ ᱛᱮ ᱟᱵᱚᱣᱟᱜ ᱜᱟᱞᱚᱪ ᱵᱚᱱ ᱫᱚᱦᱚᱭᱟ᱾ ᱱᱤᱱᱟᱹᱜ ᱜᱮ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱢᱩᱪᱟᱹᱫᱮᱜ ᱟᱹᱧ ᱵᱚᱭᱦᱟ᱾ ᱢᱮᱱᱠᱷᱟᱱ ᱥᱟᱱᱟᱢ ᱠᱚ ᱴᱷᱮᱱ ᱠᱷᱚᱱ ᱵᱤᱫᱟᱹᱭ ᱤᱫᱤ ᱵᱮᱲᱟ ᱨᱮ ᱟᱨᱦᱚᱸ ᱫᱚᱦᱲᱟᱧ ᱢᱮᱛᱟ ᱠᱟᱱᱟ, ᱤᱧ ᱯᱟᱥᱴᱟ ᱥᱮᱱ ᱠᱷᱚᱱᱟᱜ ᱱᱚᱣᱟ ᱫᱚ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱫᱮᱞᱟ ᱵᱚᱱ ᱟᱨᱦᱚᱸ ᱟᱵᱚᱣᱟᱜ ᱫᱷᱚᱨᱚᱢ ᱜᱟᱲ ᱵᱚᱱ ᱟᱯᱱᱟᱨᱟ, ᱟᱵᱚᱣᱟᱜ ᱫᱷᱚᱨᱚᱢ ᱵᱚᱱ ᱟᱯᱱᱟᱨᱟ, ᱢᱟᱨᱟᱝ ᱵᱩᱨᱩ ᱵᱚᱱ ᱟᱯᱱᱟᱨᱮᱭᱟ, ᱡᱟᱦᱮᱨ ᱟᱭᱳ ᱵᱚᱱ ᱟᱯᱱᱟᱨᱮᱭᱟ᱾ ᱜᱩᱨᱩ ᱜᱚᱢᱠᱮ ᱵᱷᱚᱸᱡᱽ ᱵᱤᱨ ᱥᱩᱱᱟᱹᱨᱟᱢ ᱥᱚᱨᱮᱱ ᱱᱩᱠᱤᱱᱟᱜ ᱛᱟᱲᱟᱢ ᱰᱟᱦᱟᱨ, ᱱᱩᱠᱤᱱᱟᱜ ᱩᱫᱩᱜ ᱟᱠᱟᱫ ᱦᱚᱨ ᱰᱟᱦᱟᱨ ᱫᱮᱞᱟ ᱵᱚᱱ ᱟᱯᱱᱟᱨᱟ, ᱫᱮᱞᱟ ᱵᱚᱱ ᱡᱤᱛᱠᱟᱹᱨ ᱟᱹᱜᱩᱭᱟ ᱟᱵᱚᱣᱟᱜ ᱵᱷᱚᱸᱡᱽ ᱫᱤᱥᱚᱢ᱾ ᱱᱤᱱᱟᱹᱜ ᱜᱮ ᱢᱮᱱ ᱠᱟᱛᱮ ᱥᱟᱱᱟᱢ ᱠᱚ ᱴᱷᱮᱱ ᱵᱤᱫᱟᱹᱭ ᱤᱧ ᱤᱫᱤᱭᱮᱫ ᱟᱹᱧ᱾ ᱢᱟ ᱛᱚᱵᱮ ᱥᱟᱱᱟᱢ ᱠᱚᱜᱮ ᱡᱚᱦᱟᱨ᱾